ᱱᱚᱜᱼᱚᱭ 26 ᱱᱚᱵᱷᱮᱢᱵᱚᱨ 1949 ᱥᱟᱞ ᱦᱤᱞᱳᱜ ᱡᱟᱦᱟᱸ ᱥᱚᱯᱚᱛ ᱠᱚ ᱜᱨᱚᱦᱚᱱ ᱞᱮᱫᱟ, ᱚᱸᱰᱮ We the People of India ᱢᱮᱱ ᱠᱟᱛᱮ, ᱱᱚᱣᱟ ᱤᱱᱰᱤᱭᱟ ᱫᱚ ᱪᱮᱫ ᱞᱮᱠᱟᱱ sovereign socialist secular democratic republic, ᱦᱮᱸ ᱥᱮ, ᱥᱟᱨᱵᱚᱵᱷᱳᱣᱢᱤᱠ ᱥᱚᱢᱟᱡᱽᱛᱟᱱᱛᱨᱤᱠ ᱫᱷᱚᱨᱢᱚᱱᱤᱨᱚᱯᱮᱠᱠᱷᱚ ᱜᱚᱱᱚᱛᱟᱱᱛᱨᱤᱠ ᱨᱟᱥᱴᱨᱚ ᱠᱟᱱᱟ᱾ ᱛᱚ ᱱᱚᱸᱰᱮ ᱫᱚ ᱥᱟᱱᱟᱢ ᱦᱚᱲ ᱞᱟᱹᱜᱤᱫ ᱡᱟᱥᱴᱤᱥ, ᱞᱤᱵᱟᱨᱴᱤ, ᱤᱠᱩᱣᱟᱞᱤᱴᱤ, ᱯᱷᱨᱮᱴᱟᱨᱱᱤᱴᱤ ᱛᱟᱦᱮᱱ ᱠᱟᱱᱟ᱾ ᱛᱚ ᱱᱚᱜᱼᱚᱭ ᱞᱤᱵᱟᱨᱴᱤ, ᱞᱤᱵᱟᱨᱴᱤ ᱢᱟᱱᱮ ᱥᱟᱫᱷᱤᱱ, ᱥᱟᱫᱷᱤᱱ ᱫᱚ ᱦᱩᱭᱩᱜ ᱠᱟᱱᱟ ᱞᱤᱵᱟᱨᱴᱤ ᱚᱯᱷ ᱛᱷᱚᱴ, ᱪᱤᱱᱛᱟᱹ ᱵᱷᱟᱵᱽᱱᱟ ᱨᱮ ᱥᱟᱫᱷᱤᱱ, ᱮᱠᱥᱯᱨᱮᱥᱚᱱ ᱨᱮ, ᱞᱟᱹᱭ ᱨᱮ, ᱨᱚᱲ ᱨᱮ, ᱜᱟᱞᱢᱟᱨᱟᱣ ᱨᱮ ᱥᱟᱫᱷᱤᱱ, ᱵᱤᱞᱤᱯᱷ, ᱯᱟᱹᱛᱭᱟᱹᱣ ᱨᱮ ᱥᱟᱫᱷᱤᱱ, ᱯᱷᱮᱛᱷ ᱮᱱᱰ ᱣᱚᱨᱥᱤᱯ, ᱫᱷᱚᱨᱚᱢ ᱯᱟᱹᱛᱭᱟᱹᱣ ᱟᱨ ᱵᱚᱸᱜᱟ ᱵᱩᱨᱩ ᱨᱮ ᱥᱟᱫᱷᱤᱱ᱾ ᱛᱚ ᱱᱚᱣᱟ ᱠᱷᱟᱹᱛᱤᱨ ᱥᱚᱝᱵᱤᱫᱷᱟᱱ ᱨᱮᱱᱟᱜ ᱱᱚᱜᱼᱚᱭ 25 ᱠᱷᱚᱱ 28 ᱫᱷᱟᱨᱟ ᱨᱮ ᱫᱷᱚᱨᱚᱢ ᱨᱮᱱᱟᱜ ᱥᱟᱫᱷᱤᱱᱚᱛᱟ ᱠᱚ ᱮᱢ ᱠᱟᱫᱟ᱾ ᱱᱚᱣᱟ ᱫᱷᱚᱨᱚᱢ ᱨᱮᱱᱟᱜ ᱥᱟᱫᱷᱤᱱᱚᱛᱟ ᱫᱚ ᱱᱚᱝᱠᱟ ᱡᱮ it imparts freedom of conscience and free profession, practice and propagation of religion, ᱥᱮ᱾ ᱛᱚ ᱚᱸᱰᱮ ᱢᱤᱫᱴᱟᱝ ᱦᱚᱲ ᱡᱟᱦᱟᱱ ᱢᱤᱫᱴᱟᱝ ᱫᱷᱚᱨᱚᱢ ᱯᱟᱹᱛᱭᱟᱹᱣ ᱫᱟᱲᱮᱭᱟᱜᱼᱟᱭ, ᱚᱱᱟ ᱯᱟᱹᱛᱭᱟᱹᱣ ᱮ ᱫᱚᱦᱚ ᱠᱟᱛᱮᱫ ᱚᱱᱟ ᱫᱷᱚᱨᱚᱢᱮ ᱢᱟᱱᱟᱣ ᱵᱟᱛᱟᱣ ᱫᱟᱲᱮᱭᱟᱜᱼᱟ, ᱚᱱᱟ ᱫᱷᱚᱨᱚᱢ ᱨᱮᱱᱟᱜ ᱵᱚᱸᱜᱟ ᱵᱩᱨᱩ ᱫᱟᱲᱮᱭᱟᱜᱼᱟ, ᱟᱨ ᱚᱱᱟ ᱫᱷᱚᱨᱚᱢᱮ ᱦᱟᱨᱟ ᱵᱩᱨᱩ ᱥᱮ ᱳᱭ ᱯᱟᱥᱱᱟᱣ ᱫᱟᱲᱮᱭᱟᱜᱼᱟᱭ᱾ ᱛᱚ ᱱᱚᱣᱟ ᱠᱟᱛᱷᱟ ᱛᱮᱫᱚ ᱱᱤᱛᱚᱜ ᱟᱵᱚ ᱡᱟᱦᱟᱸ ᱠᱚᱵᱚᱱ ᱟᱸᱡᱚᱢ ᱵᱟᱲᱟᱭᱮᱫᱟ ᱡᱮ ᱥᱟᱱᱛᱟᱲ ᱢᱚᱛᱚᱣᱟᱜ ᱫᱷᱚᱨᱚᱢ ᱵᱟᱝ ᱦᱩᱭ ᱫᱟᱲᱮᱭᱟᱜᱼᱟ, ᱛᱚ ᱱᱚᱣᱟ ᱠᱟᱛᱷᱟ ᱫᱚ ᱱᱚᱣᱟ ᱥᱚᱝᱵᱤᱫᱷᱟᱱ ᱨᱮᱱᱟᱜ ᱠᱟᱛᱷᱟ ᱥᱚᱸᱜᱮ ᱵᱟᱝ ᱢᱮᱥᱟᱜ ᱠᱟᱱᱟ᱾ ᱥᱟᱱᱛᱟᱲ ᱢᱚᱛᱚᱣᱟᱜ ᱦᱚᱸ ᱫᱷᱚᱨᱚᱢ ᱦᱩᱭ ᱫᱟᱲᱮᱭᱟᱜᱼᱟ, ᱥᱟᱱᱛᱟᱲ ᱡᱟᱹᱛ ᱠᱟᱱᱟ ᱠᱚ, ᱥᱟᱱᱛᱟᱲ ᱡᱟᱹᱛᱟᱜ ᱫᱷᱚᱨᱚᱢ ᱦᱩᱭ ᱫᱟᱲᱮᱭᱟᱜᱼᱟ᱾ ᱟᱪᱪᱷᱟ, ᱱᱤᱛᱚᱜ ᱧᱮᱞ ᱞᱮᱜᱮ ᱵᱚᱱ, ᱡᱚᱠᱷᱚᱱ ᱵᱨᱤᱴᱤᱥ ᱟᱢᱚᱞ ᱛᱟᱦᱮᱸ ᱠᱟᱱᱟ, ᱵᱷᱟᱨᱚᱛ ᱟᱹᱣᱨᱤ ᱥᱟᱫᱷᱤᱱᱚᱛᱟᱜᱼᱟ, ᱩᱱᱦᱚᱸ ᱟᱵᱚ ᱟᱹᱫᱤᱵᱟᱹᱥᱤ, ᱢᱟᱱᱮ ᱩᱱᱫᱚ ᱥᱟᱱᱛᱟᱲ ᱫᱚ ᱵᱟᱹᱧ ᱢᱮᱱᱮᱫᱼᱟ, ᱟᱹᱫᱤᱵᱟᱹᱥᱤ ᱠᱚ ᱞᱟᱹᱜᱤᱫ ᱫᱷᱚᱨᱚᱢ ᱠᱚᱠᱚ ᱚᱞ ᱠᱟᱜᱼᱟ᱾ ᱪᱮᱫ ᱞᱮᱠᱟ ᱠᱚ ᱚᱞ ᱠᱟᱜᱼᱟ ᱚᱱᱟ ᱵᱚᱱ ᱧᱮᱞᱟ᱾ ᱱᱚᱜᱼᱚᱭ ᱥᱮᱱᱥᱟᱥ ᱚᱯᱷ ᱤᱱᱰᱤᱭᱟ ᱨᱮ 10 ᱵᱚᱪᱷᱚᱨ ᱯᱚᱨ ᱯᱚᱨ ᱦᱩᱭᱩᱜᱼᱟ, 1871, 81, 91, ᱛᱟᱨᱯᱚᱨ 1901, 11, 21, 31, 41, 51, 1951᱾ 1951 ᱫᱚ ᱦᱩᱭᱩᱜ ᱠᱟᱱᱟ ᱥᱟᱫᱷᱤᱱ ᱯᱚᱨᱮ, ᱵᱷᱟᱨᱚᱛ ᱥᱟᱫᱷᱤᱱ ᱯᱚᱨᱮ᱾ ᱟᱪᱪᱷᱟ, ᱚᱱᱟ ᱢᱟᱲᱟᱝ ᱫᱚ ᱚᱱᱮ ᱚᱱᱠᱟ ᱠᱚ ᱚᱞᱮᱫ ᱛᱟᱦᱮᱸᱫ, ᱮᱵᱚᱨᱤᱡᱤᱱᱥ ᱫᱷᱚᱨᱚᱢ ᱨᱮᱫᱚ, ᱮᱵᱚᱨᱤᱡᱤᱱᱟᱞ, ᱮᱱᱤᱢᱤᱥᱴ, ᱱᱚᱝᱠᱟ ᱠᱟᱛᱮ ᱱᱚᱜᱼᱚᱭ 1931 ᱨᱮᱫᱚ ᱴᱨᱟᱭᱵᱟᱞ ᱨᱤᱞᱤᱡᱚᱱ ᱠᱚ ᱚᱞ ᱞᱮᱫᱼᱟ ᱠᱚ, 41 ᱨᱮᱫᱚ ᱴᱨᱟᱭᱤᱵᱥ ᱢᱚᱛᱚ ᱠᱚ ᱚᱞ ᱞᱮᱫᱼᱟ, 51 ᱨᱮᱫᱚ ᱪᱮᱫ ᱦᱚᱸ ᱵᱟᱠᱚ ᱚᱞ ᱠᱟᱫᱟ᱾ ᱟᱪᱪᱷᱟ, ᱮᱨᱯᱚᱨ ᱢᱤᱫᱴᱟᱝ ᱡᱟᱦᱟᱸ ᱛᱚᱛᱛᱷᱚ ᱢᱮᱱᱟᱜᱼᱟ, ᱱᱚᱣᱟ ᱫᱚ ᱟᱥᱮᱠᱟ ᱪᱮᱱᱮᱞ ᱠᱷᱚᱱᱟᱜ ᱠᱚ ᱩᱰᱩᱝ ᱞᱮᱫᱼᱟ᱾ ᱚᱸᱰᱮ 1991 ᱟᱨ 2001 ᱨᱮᱱᱟᱜ ᱨᱤᱯᱳᱨᱴ ᱠᱚ ᱮᱢ ᱠᱟᱜᱼᱟ ᱠᱚ, ᱚᱱᱟ ᱫᱚ ᱳᱭᱮᱥᱴ ᱵᱮᱝᱜᱚᱞ ᱨᱮᱱᱟᱜ ᱜᱮ᱾ ᱦᱮᱸ, ᱚᱱᱟ ᱦᱩᱭᱩᱜ ᱠᱟᱱᱟ ᱱᱚᱜᱼᱚᱭ ᱥᱟᱹᱨᱤ ᱫᱷᱚᱨᱢᱚ, ᱚᱸᱰᱮ ᱥᱟᱹᱨᱤ ᱫᱷᱚᱨᱢᱚ᱾ ᱟᱪᱪᱷᱟ, ᱯᱚᱨᱮᱱᱟᱜ ᱨᱮᱵᱚᱱ ᱧᱮᱞᱟ᱾ ᱱᱚᱜᱼᱚᱭ ᱱᱚᱰᱮ ᱱᱚᱜᱼᱚᱭ ᱥᱟᱹᱨᱤ ᱫᱷᱚᱨᱚᱢ, ᱥᱟᱹᱨᱤ ᱫᱷᱚᱨᱚᱢ ᱦᱩᱭᱩᱜ ᱠᱟᱱᱟ 1991 ᱥᱮᱱᱥᱟᱥ ᱨᱮ 3,43,912, ᱢᱟᱱᱮ ᱨᱟᱣᱩᱱᱰ ᱯᱷᱤᱜᱟᱨ ᱛᱮ 3,44,000 ᱦᱚᱲ ᱥᱟᱹᱨᱤ ᱫᱷᱚᱨᱚᱢ ᱠᱚ ᱚᱞ ᱠᱟᱫᱟ᱾ ᱟᱨ ᱱᱚᱛᱮ ᱦᱩᱭᱩᱜ ᱠᱟᱱᱟ 2001, ᱱᱚᱜᱼᱚᱭ 2001 ᱪᱮᱛᱟᱱ ᱨᱮ, ᱚᱱᱟ ᱪᱮᱛᱟᱱ ᱨᱮ 2001 ᱥᱮᱱᱥᱟᱥ, ᱚᱸᱰᱮ ᱠᱷᱚᱱᱟᱜ ᱱᱚᱜᱼᱚᱭ ᱥᱟᱹᱨᱤ ᱫᱷᱚᱨᱚᱢ ᱦᱚᱲ, ᱤᱱᱠᱟᱹᱛᱮ ᱱᱚᱜᱼᱚᱭ ᱥᱟᱹᱨᱤ ᱫᱷᱚᱨᱚᱢ 6,19,847, 6,20,000 ᱦᱚᱲ ᱞᱮᱠᱟ ᱥᱟᱹᱨᱤ ᱫᱷᱚᱨᱚᱢ ᱠᱚ ᱚᱞ ᱟᱠᱟᱫ ᱠᱚᱣᱟ᱾ ᱟᱫᱚ ᱢᱩᱞ ᱠᱟᱛᱷᱟ ᱫᱚ ᱥᱚᱝᱠᱷᱟ ᱫᱚ ᱵᱟᱝ ᱠᱟᱱᱟ, ᱢᱮᱱᱠᱷᱟᱡ ᱡᱟᱦᱟᱸ ᱤᱢᱯᱚᱨᱴᱮᱱᱴ ᱫᱚ ᱱᱚᱜᱼᱚ ᱱᱚᱣᱟ 1991 ᱥᱮᱱᱥᱟᱥ ᱨᱮᱱᱟᱜ ᱡᱟᱦᱟᱸ ᱨᱮᱠᱚᱨᱰ ᱛᱟᱦᱮᱸ ᱠᱟᱱᱟ, ᱚᱱᱟ ᱨᱮᱠᱚᱨᱰ ᱪᱮᱛᱟᱱ ᱨᱮ 3,43,000, ᱢᱟᱱᱮ 44,000 ᱥᱟᱱᱛᱟᱲ ᱡᱟᱦᱟᱸ ᱥᱟᱹᱨᱤ ᱫᱷᱚᱨᱚᱢ ᱠᱚ ᱚᱞ ᱞᱮᱫᱟ, ᱱᱚᱣᱟ ᱨᱮ ᱵᱷᱤᱛᱛᱤ ᱠᱟᱛᱮ ᱠᱤᱪᱷᱩ ᱰᱚᱠᱩᱢᱮᱱᱴᱥ ᱵᱮᱱᱟᱣ ᱞᱮᱱᱟ, ᱥᱮ ᱚᱯᱷᱤᱥᱟᱨ ᱠᱚ ᱚᱱᱟ ᱰᱚᱠᱩᱢᱮᱱᱴᱥ ᱠᱚ ᱵᱷᱮᱡᱟ ᱞᱮᱫᱼᱟ ᱠᱚ, ᱚᱱᱟ ᱧᱮᱞ ᱟᱵᱚᱱ᱾ ᱱᱚᱜᱼᱚᱭ ᱱᱚᱣᱟ ᱫᱚ ᱦᱩᱭᱩᱜ ᱠᱟᱱᱟ ᱦᱟᱸᱰᱮ ᱠᱷᱚᱱᱟᱜ ᱟᱹᱜᱩ ᱞᱮᱜᱮ ᱵᱚᱱ, ᱥᱩᱵᱤᱫᱷᱟᱜᱼᱟ᱾ ᱱᱚᱣᱟ ᱦᱩᱭᱩᱜ ᱠᱟᱱᱟ West Bengal, Government of West Bengal, Backward Classes Welfare Department, Cultural Research Institute. ᱱᱚᱣᱟ ᱠᱟᱞᱪᱟᱨᱟᱞ ᱨᱤᱥᱟᱨᱪ ᱤᱱᱥᱴᱤᱴᱤᱭᱩᱴ ᱠᱷᱚᱱ ᱢᱤᱫᱴᱤᱡ ᱪᱤᱴᱷᱤ ᱠᱚ ᱠᱩᱞ ᱞᱮᱫᱼᱟ ᱠᱚ᱾ ᱢᱮᱢᱳ ᱱᱟᱢᱵᱟᱨ ᱛᱟᱦᱮᱸ ᱠᱟᱱᱟ 942 CRI 1 of 3 CRI 2000, ᱛᱟᱹᱨᱤᱠᱷ ᱛᱟᱦᱮᱸ ᱠᱟᱱᱟ 21/10/2002᱾ ᱟᱪᱪᱷᱟ, ᱱᱚᱰᱮ ᱱᱩᱭ ᱠᱚ ᱵᱷᱮᱡᱟ ᱟᱠᱟᱫᱮᱭᱟ, ᱫᱟ ᱯᱷᱟᱨᱢ ᱥᱩᱯᱟᱨᱤᱱᱴᱮᱱᱰᱮᱱᱴ᱾ ᱚᱸᱰᱮ ᱡᱟᱦᱟᱸ ᱠᱚ, ᱚᱸᱰᱮ ᱠᱷᱚᱱᱟᱜ ᱵᱚᱱ ᱯᱟᱲᱦᱟᱣᱟ᱾ ᱱᱚᱜᱼᱚᱭ, This is to inform you, ᱱᱚᱣᱟ ᱟᱢ ᱞᱮ ᱵᱟᱲᱟᱭ ᱦᱚᱪᱚᱭᱮᱫ ᱢᱮᱭᱟ, that ᱡᱮ the Sari Dharam is recognized tribal religion of the Santals. ᱟᱪᱪᱷᱟ, ᱥᱟᱹᱨᱤ ᱫᱷᱚᱨᱚᱢ ᱫᱚ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱣᱟᱜ ᱥᱤᱠᱨᱤᱛᱚ ᱫᱷᱚᱨᱚᱢ, ᱢᱟᱹᱱ ᱟᱱ ᱫᱷᱚᱨᱚᱢ᱾ and they have come under the purview of the Special Marriage Act 1954. ᱛᱟᱦᱞᱮ 1954 ᱥᱟᱞ ᱨᱮᱱᱟᱜ ᱥᱯᱮᱥᱟᱞ ᱵᱟᱯᱞᱟ ᱟᱹᱱ ᱟᱹᱨᱤ ᱛᱟᱞᱟᱛᱮ ᱱᱩᱠᱩᱣᱟᱜ ᱵᱟᱯᱞᱟ ᱜᱟᱱᱚᱜᱼᱟ᱾ ᱱᱚᱣᱟ ᱢᱤᱫᱴᱟᱝ ᱪᱤᱴᱷᱤ᱾ ᱟᱨ ᱢᱤᱫᱴᱟᱝ ᱦᱩᱭᱩᱜ ᱠᱟᱱᱟ ᱱᱚᱣᱟ᱾ ᱟᱪᱪᱷᱟ, ᱱᱚᱣᱟ ᱵᱟᱝ ᱯᱟᱲᱦᱟᱣᱚᱜ ᱠᱟᱱᱟ, ᱜᱟᱱᱚᱜ ᱠᱟᱱᱟ᱾ ᱢᱤᱫᱴᱟᱝ ᱱᱚᱰᱮ ᱠᱷᱚᱱᱟᱜ ᱵᱚᱱ ᱦᱟᱛᱟᱣᱟ᱾ ᱱᱚᱜᱼᱚᱭ᱾ ᱱᱚᱣᱟ ᱫᱚ ᱨᱤᱥᱤᱵᱷ ᱟᱠᱟᱫᱟᱭ ᱵᱟᱸᱠᱩᱲᱟ DM᱾ Stamp ᱨᱮ ᱧᱮᱞᱚᱜ ᱠᱟᱱᱟ ᱵᱟᱸᱠᱩᱲᱟ, 2 November 2002, Office of District Magistrate. ᱟᱪᱪᱷᱟ, ᱱᱚᱣᱟ ᱡᱚᱡᱚᱢ ᱫᱷᱟᱨᱮ ᱱᱚᱜᱼᱚᱭ Government of India, Ministry of Home Affairs, ᱜᱨᱤᱦᱚ ᱢᱚᱱᱛᱨᱟᱞᱚᱭ, Office of the Director of Census Operation, West Bengal. ᱱᱩᱠᱩᱣᱟᱜ ᱴᱷᱤᱠᱟᱹᱱᱟ ᱢᱮᱱᱟᱜᱼᱟ᱾ ᱛᱟᱨᱯᱚᱨ ᱢᱮᱢᱳ ᱱᱟᱢᱵᱟᱨ ᱛᱟᱦᱮᱸ ᱠᱟᱱᱟ TAB 11015 bracket ᱨᱮ R 1991 774, ᱟᱨ ᱛᱟᱹᱨᱤᱠᱷ ᱫᱚ ᱛᱟᱦᱮᱸ ᱠᱟᱱᱟ 30/10/2002᱾ ᱟᱪᱪᱷᱟ, ᱱᱚᱜᱼᱚ ᱱᱚᱣᱟ ᱰᱤᱨᱮᱠᱴᱚᱨᱮᱴ ᱠᱷᱚᱱ, ᱱᱚᱜᱼᱚᱭ Office of the Director of Census Operation, ᱱᱚᱸᱰᱮ ᱠᱷᱚᱱᱟᱜ ᱪᱤᱴᱷᱤ ᱠᱚ ᱠᱳᱞ ᱠᱮᱜᱼᱟ ᱠᱚ, notice to the District Magistrate, DM ᱴᱷᱮᱱ, and Principal Census Officer, Principal Census Officer R DM, post Bankura, dist Bankura, ᱢᱟᱱᱮ ᱵᱟᱸᱠᱩᱲᱟ DM ᱟᱨ ᱵᱟᱸᱠᱩᱲᱟ Census Officer, Principal Census Officer ᱠᱚ ᱵᱷᱮᱡᱟ ᱟᱫᱮᱭᱟ ᱠᱚ᱾ ᱪᱮᱫ ᱞᱟᱹᱜᱤᱫ? ᱥᱟᱵᱡᱮᱠᱴ ᱛᱟᱦᱮᱸ ᱠᱟᱱᱟ Study of Lesser Known Religion of India, Bharat ᱫᱤᱥᱚᱢ ᱨᱮᱱᱟᱜ ᱡᱟᱦᱟᱸ ᱟᱹᱰᱤ ᱠᱚᱢ ᱦᱚᱲ ᱠᱚ ᱵᱟᱲᱟᱭ ᱚᱱᱠᱟᱱ ᱫᱷᱚᱨᱚᱢ ᱪᱮᱛᱟᱱ ᱨᱮ ᱜᱚᱵᱮᱥᱚᱱᱟ᱾ Sir, it has been decided by the Office of the Registrar General, India, New Delhi, to undertake the study on lesser known religion of India during the inner census period. ᱛᱟᱦᱞᱮ ᱥᱮᱱᱥᱟᱥ ᱚᱠᱛᱚ ᱨᱮ ᱱᱚᱣᱟ ᱥᱟᱹᱨᱤ ᱫᱷᱚᱨᱚᱢ ᱪᱮᱛᱟᱱ ᱜᱚᱵᱮᱥᱚᱱᱟ ᱦᱩᱭᱩᱜ ᱢᱟ, ᱚᱱᱟ ᱠᱚ ᱥᱤᱫᱽᱫᱷᱟᱱᱛᱚ ᱠᱚ ᱦᱟᱛᱟᱣ ᱠᱟᱫᱟ ᱠᱚ ᱱᱩᱠᱩ Office of the Registrar General, India, New Delhi. ᱛᱟᱦᱞᱮ ᱵᱷᱟᱨᱚᱛ ᱨᱮᱱᱟᱜ ᱱᱚᱣᱟ ᱨᱮᱡᱤᱥᱴᱟᱨ ᱡᱮᱱᱟᱨᱮᱞ ᱚᱯᱷᱤᱥ ᱠᱷᱚᱱ ᱱᱚᱣᱟ ᱥᱤᱫᱽᱫᱷᱟᱱᱛᱚ ᱠᱚ ᱦᱟᱛᱟᱣ ᱠᱟᱜᱼᱟ ᱠᱚ᱾ ᱟᱪᱪᱷᱟ, in this regard, study on Sari Dhormo has been selected. ᱱᱚᱣᱟ ᱤᱫᱤᱛᱮ ᱥᱟᱹᱨᱤ ᱫᱷᱚᱨᱢᱚ ᱪᱮᱛᱟᱱ ᱨᱮ ᱜᱚᱵᱮᱥᱚᱱᱟ ᱞᱟᱹᱜᱤᱫ ᱵᱟᱪᱷᱟᱣ ᱫᱚᱦᱚ ᱦᱩᱭ ᱠᱟᱱᱟ, ᱥᱮ ᱚᱱᱟ ᱪᱮᱛᱟᱱ ᱜᱚᱵᱮᱥᱚᱱᱟ ᱦᱩᱭᱩᱜᱼᱟ᱾ As per 1991 census, 1,63,000 1070 were returned who profess the Sari Dharma in Bankura district. They are mainly inhabited in the rural areas of Raipur PS, Sarenga PS, Khatra PS, Chhatna PS and Taldangra PS in Bankura district. ᱛᱟᱦᱚᱞᱮ 1991 ᱥᱟᱞ ᱨᱮᱱᱟᱜ ᱥᱮᱱᱥᱟᱥ ᱨᱮ 1,63,070 ᱦᱚᱲ ᱥᱟᱹᱨᱤ ᱫᱷᱚᱨᱚᱢ ᱯᱟᱹᱛᱭᱟᱹᱣ ᱨᱮᱠᱚ ᱟᱹᱪᱩᱨ ᱟᱠᱟᱱᱟ ᱥᱮᱠᱚ ᱚᱞ ᱦᱚᱪᱚ ᱟᱠᱟᱫᱼᱟ᱾ ᱟᱨ ᱩᱱᱠᱩ ᱫᱚᱠᱚ ᱦᱩᱭᱩᱜ ᱠᱟᱱᱟ ᱵᱟᱸᱠᱩᱲᱟ ᱡᱮᱞᱟ ᱨᱮᱱᱟᱜ ᱨᱟᱭᱯᱩᱨ ᱛᱷᱟᱱᱟ, ᱥᱟᱨᱮᱝᱜᱟ ᱛᱷᱟᱱᱟ, ᱠᱷᱟᱛᱲᱟ ᱛᱷᱟᱱᱟ, ᱪᱷᱟᱛᱱᱟ ᱛᱷᱟᱱᱟ ᱟᱨ ᱛᱟᱞᱰᱟᱝᱨᱟ ᱛᱷᱟᱱᱟ, ᱱᱚᱣᱟ ᱠᱚᱨᱮᱱ᱾ ᱟᱪᱪᱷᱟ, ᱱᱚᱰᱮ ᱞᱟᱹᱭᱫᱟ, I am enclosing herewith a guideline for tentative coverage and important aspects of the study of lesser known religion. ᱛᱟᱦᱞᱮ ᱟᱹᱰᱤ ᱠᱚᱢ ᱦᱚᱲ ᱵᱟᱲᱟᱭᱟ ᱱᱚᱣᱟ ᱫᱷᱚᱨᱚᱢ ᱨᱮᱱᱟᱜ ᱜᱚᱵᱮᱥᱚᱱᱟ ᱞᱟᱹᱜᱤᱫ ᱛᱮ ᱠᱤᱪᱷᱩ ᱜᱟᱭᱤᱰᱞᱟᱭᱤᱱ ᱟᱨ ᱢᱩᱞ ᱢᱩᱞ ᱠᱤᱪᱷᱩ ᱡᱤᱱᱤᱥᱤᱧ, ᱜᱟᱭᱤᱰᱞᱟᱭᱤᱱ ᱤᱧ ᱵᱷᱮᱡᱟᱭᱮᱫᱟ, ᱡᱟᱦᱟᱸᱛᱮ ᱚᱱᱟ ᱫᱷᱚᱨᱢᱚ ᱵᱟᱲᱟᱭ ᱞᱟᱹᱜᱤᱫ ᱛᱮ, ᱢᱟᱱᱮ ᱥᱟᱱᱟᱢ ᱥᱮᱫ ᱛᱮ ᱵᱟᱲᱟᱭ ᱧᱟᱢᱚᱜᱼᱟ᱾ ᱟᱪᱪᱷᱟ, ᱱᱚᱣᱟ ᱯᱚᱨᱮ ᱢᱤᱫᱴᱟᱝ ᱟᱨᱚ ᱤᱢᱯᱚᱨᱴᱮᱱᱴ ᱠᱟᱛᱷᱟᱭ ᱞᱟᱹᱭᱫᱟ, ᱤᱱ ᱫᱤᱥ ᱨᱤᱜᱟᱨᱰ, ᱱᱚᱣᱟ ᱤᱫᱤ ᱛᱮ, I am to request you to undertake a study on Sari Dharma. ᱛᱟᱦᱞᱮ ᱤᱧ ᱱᱚᱣᱟ ᱠᱷᱟᱹᱛᱤᱨ ᱟᱢᱤᱧ ᱨᱤᱠᱩᱭᱮᱥᱴ ᱮᱫ ᱢᱮᱭᱟ, ᱱᱮᱦᱚᱨᱟᱢ ᱠᱟᱱᱟ ᱥᱮ ᱱᱮᱦᱚᱨᱟᱢ ᱠᱟᱱᱟ ᱡᱮ ᱥᱟᱹᱨᱤ ᱫᱷᱚᱨᱚᱢ ᱪᱮᱛᱟᱱ ᱨᱮ ᱜᱚᱵᱮᱥᱚᱱᱟᱭ ᱢᱮ, and send a report to this directorate, ᱟᱨ ᱚᱱᱟ ᱨᱤᱯᱳᱨᱴ ᱫᱚ ᱱᱚᱣᱟ ᱰᱤᱨᱮᱠᱴᱚᱨᱮᱴ ᱨᱮ ᱵᱷᱮᱡᱟᱭ ᱢᱮ᱾ ᱟᱪᱪᱷᱟ, if necessary, you may deploy any academician from the university or college having interest in the study of religion. ᱛᱟᱦᱞᱮ ᱡᱩᱫᱤ ᱟᱢ ᱫᱚᱨᱠᱟᱨᱟᱢᱟ, ᱛᱟᱦᱞᱮ ᱠᱚᱞᱮᱡᱽ ᱵᱟᱝᱠᱷᱟᱱ ᱤᱭᱩᱱᱤᱵᱷᱟᱨᱥᱤᱴᱤ ᱠᱷᱚᱱ ᱡᱟᱦᱟᱸᱭ ᱮᱠᱟᱰᱮᱢᱤᱥᱤᱭᱟᱱ ᱱᱤᱭᱳᱜᱽ ᱫᱟᱲᱮᱭᱟᱠᱚᱣᱟᱢ, ᱡᱟᱦᱟᱸᱭ ᱱᱚᱣᱟ ᱪᱮᱛᱟᱱ ᱨᱮ ᱨᱟᱹᱥᱠᱟᱹ ᱢᱮᱱᱟᱜ ᱛᱟᱠᱚᱣᱟ, ᱫᱷᱚᱨᱚᱢ ᱪᱮᱛᱟᱱ ᱨᱮ᱾ For whom we may give the honorarium, ᱡᱟᱦᱟᱸᱭ ᱠᱚ ᱠᱷᱟᱹᱛᱤᱨ ᱟᱞᱮ ᱠᱤᱪᱷᱩ ᱚᱱᱟᱨᱮᱨᱤᱭᱟᱢ ᱞᱮ ᱮᱢᱟ, ᱥᱟᱨᱴᱤᱯᱷᱤᱠᱮᱴ ᱠᱚ, ᱴᱟᱠᱟ ᱯᱚᱭᱥᱟ ᱠᱚ᱾ The requirement of financial support, if any, to undertake the scheme, if any, may also kindly be obtained from such scholar. ᱛᱟᱦᱞᱮ ᱱᱚᱣᱟ ᱠᱚ ᱤᱫᱤ ᱠᱟᱛᱮ ᱴᱟᱠᱟ ᱯᱚᱭᱥᱟ ᱠᱚ ᱧᱟᱢᱟ, ᱟᱨ ᱡᱟᱦᱟᱸᱭ ᱡᱩᱫᱤ ᱚᱱᱠᱟ ᱥᱠᱤᱢ ᱠᱚ ᱦᱟᱛᱟᱣ ᱫᱚᱦᱚ ᱠᱟᱫᱟ, ᱛᱟᱦᱞᱮ ᱩᱱᱠᱩ ᱦᱚᱸ ᱚᱱᱠᱟᱱᱟᱜ ᱠᱚ ᱧᱟᱢᱟ, ᱚᱱᱟ ᱠᱚᱠᱚ ᱧᱟᱢᱟ᱾ ᱟᱨ send to this office at the earliest, ᱟᱹᱰᱤ ᱩᱥᱟᱹᱨᱟ ᱱᱚᱣᱟ ᱚᱯᱷᱤᱥ ᱛᱮ ᱵᱷᱮᱡᱟ ᱠᱚᱯᱮ᱾ ᱛᱚ ᱱᱚᱜᱼᱚ ᱱᱚᱝᱠᱟᱱ ᱱᱳᱴᱤᱥ ᱠᱚ, ᱪᱤᱴᱷᱤ ᱠᱚ ᱛᱟᱦᱮᱸ ᱠᱟᱱᱟ, ᱢᱮᱱᱫᱚ ᱥᱟᱹᱨᱤ ᱫᱷᱚᱨᱚᱢ ᱪᱮᱛᱟᱱ ᱨᱮ ᱱᱩᱠᱩ ᱨᱮᱡᱤᱥᱴᱟᱨ ᱡᱮᱱᱟᱨᱮᱞ ᱠᱚᱣᱟᱜ, ᱢᱟᱱᱮ ᱚᱯᱷᱤᱥᱟᱨ ᱠᱚᱣᱟᱜ ᱩᱭᱦᱟᱹᱨ ᱵᱷᱟᱵᱽᱱᱟ ᱫᱚ ᱱᱟᱯᱟᱭ ᱩᱭᱦᱟᱹᱨ ᱵᱷᱟᱵᱽᱱᱟ ᱜᱮ ᱛᱟᱦᱮᱸ ᱠᱟᱱ ᱛᱟᱠᱚᱣᱟ, ᱡᱮ ᱢᱤᱫ ᱫᱤᱱ ᱦᱤᱞᱳᱜ ᱦᱚᱭᱛᱳ ᱱᱚᱣᱟ ᱜᱚᱵᱮᱥᱚᱱᱟ ᱞᱮᱠᱷᱟᱱ ᱥᱟᱹᱨᱤ ᱫᱷᱚᱨᱢᱚ ᱫᱚ ᱥᱚᱝᱵᱤᱫᱷᱟᱱ ᱥᱤᱠᱨᱤᱛᱤᱭ ᱧᱟᱢᱟ, ᱠᱚᱱᱥᱴᱤᱴᱤᱭᱩᱥᱚᱱᱟᱞ ᱨᱤᱠᱚᱜᱱᱟᱭᱤᱡᱽ ᱮ ᱧᱟᱢᱟ, ᱢᱮᱱᱠᱷᱟᱱ ᱱᱚᱣᱟ ᱠᱚᱫᱚ ᱵᱟᱝ ᱦᱩᱭ ᱠᱟᱱᱟ ᱱᱤᱛ ᱦᱟᱹᱵᱤᱡ ᱛᱮ᱾ ᱢᱮᱱᱫᱚ ᱩᱱᱠᱩ ᱰᱤᱮᱢ ᱠᱚ, ᱩᱱᱠᱩ ᱫᱚ ᱢᱟᱱᱮ ᱪᱷᱟᱹᱛᱤᱠ ᱦᱚᱲ ᱛᱚ, ᱱᱚᱣᱟ ᱠᱚᱫᱚ ᱩᱠᱩ ᱠᱟᱛᱮ ᱠᱚ ᱫᱚᱦᱚ ᱠᱟᱫᱟ, ᱫᱟᱯᱟᱞ ᱠᱟᱛᱮ ᱠᱚ ᱫᱚᱦᱚ ᱠᱟᱫᱟ, ᱵᱟᱝ ᱠᱚ ᱠᱟᱹᱢᱤ ᱞᱮᱫᱼᱟ ᱱᱚᱣᱟ ᱪᱮᱛᱟᱱ ᱨᱮ᱾ ᱱᱚᱜᱼᱚᱭ ᱡᱮ ᱢᱮᱛᱟᱫ ᱠᱚ ᱛᱟᱦᱮᱱᱟ ᱟᱱᱰᱟᱨᱴᱮᱠ ᱯᱮ, ᱢᱟᱱᱮ ᱱᱮᱦᱚᱨᱟᱢ ᱠᱟᱱᱟ ᱟᱱᱰᱟᱨᱴᱮᱠ ᱞᱟᱹᱜᱤᱫ, ᱟᱛᱟᱝ ᱢᱮ ᱱᱚᱣᱟ ᱠᱟᱹᱢᱤ, ᱢᱮᱱᱠᱷᱟᱱ ᱵᱟᱝ ᱠᱚ ᱟᱛᱟᱝ ᱠᱟᱫᱟ᱾ ᱱᱚᱜᱼᱚ ᱱᱚᱝᱠᱟ ᱜᱮ ᱟᱵᱚ ᱠᱚ ᱥᱟᱶᱛᱮ ᱦᱩᱭ ᱠᱟᱱᱟ᱾ ᱦᱮᱸ, ᱡᱟᱦᱟᱸ ᱫᱚ ᱟᱹᱰᱤ ᱵᱟᱹᱲᱤᱡ᱾ ᱟᱪᱪᱷᱟ, ᱱᱚᱣᱟ ᱯᱚᱨᱮ ᱯᱚᱨ ᱡᱟᱦᱟᱸ ᱵᱚᱱ ᱧᱮᱞ ᱠᱮᱫᱟ, ᱚᱱᱟ ᱫᱚ ᱦᱩᱭᱱᱟ ᱵᱷᱟᱨᱚᱛ ᱥᱟᱹᱫᱷᱤᱱ ᱢᱟᱲᱟᱝ ᱫᱚ ᱵᱨᱤᱴᱤᱥ ᱟᱢᱚᱞ ᱛᱟᱦᱮᱸ ᱠᱟᱱᱟ᱾ ᱩᱱ ᱚᱠᱛᱚ ᱫᱚ ᱚᱱᱠᱟ ᱟᱹᱫᱤᱵᱟᱹᱥᱤ ᱠᱚ ᱞᱟᱹᱜᱤᱫ ᱫᱚ ᱥᱩᱫᱷᱩ ᱟᱹᱫᱤᱵᱟᱹᱥᱤ ᱫᱷᱚᱨᱚᱢ, ᱢᱟᱱᱮ ᱴᱨᱟᱭᱵᱟᱞ ᱨᱤᱞᱤᱡᱤᱭᱚᱱ, ᱮᱵᱚᱨᱤᱡᱤᱱᱟᱞ, ᱱᱚᱝᱠᱟ ᱠᱚᱠᱚ ᱚᱞᱮᱫ ᱛᱟᱦᱮᱱ ᱠᱚ᱾ ᱮᱨᱯᱚᱨ ᱱᱚᱛᱮ ᱦᱚᱸᱵᱚᱱ ᱧᱮᱞ ᱠᱮᱫᱟ, ᱡᱟᱦᱟᱸ ᱪᱤᱴᱷᱤ ᱥᱟᱠᱟᱢ, ᱡᱟᱦᱟᱸ ᱨᱮᱠᱚᱨᱰ, ᱥᱮᱱᱥᱟᱥ ᱨᱮᱠᱚᱨᱰ ᱵᱷᱤᱛᱛᱤ ᱠᱟᱛᱮ ᱱᱚᱣᱟ ᱵᱟᱨᱭᱟ ᱪᱤᱴᱷᱤ ᱥᱟᱠᱟᱢ ᱦᱮᱡ ᱟᱠᱟᱱᱟ, ᱢᱟᱱᱮ Registrar General of Census Board ᱠᱷᱚᱱᱟᱜ᱾ ᱛᱚ ᱱᱚᱣᱟ ᱫᱚ ᱚᱱᱟ 1991 ᱥᱟᱞ ᱨᱮᱱᱟᱜ ᱥᱮᱱᱥᱟᱥ ᱨᱮ ᱵᱷᱤᱛᱛᱤ ᱠᱟᱛᱮ, ᱚᱱᱟ ᱨᱮᱫᱚ ᱚᱱᱮ 3,44,000 ᱥᱟᱱᱛᱟᱲ ᱥᱟᱹᱨᱤ ᱫᱷᱚᱨᱚᱢ ᱠᱚ ᱚᱞ ᱞᱮᱫ ᱠᱚ᱾ ᱚᱱᱟ ᱢᱩᱫᱽᱨᱮ ᱵᱟᱸᱠᱩᱲᱟ ᱨᱮᱱ ᱠᱚ ᱛᱟᱦᱮᱸ ᱠᱟᱱᱟ 1.5 ᱞᱟᱠᱷ ᱪᱮᱛᱟᱱ, 1.5 ᱞᱟᱠᱷ ᱪᱮᱛᱟᱱ, 1,61,069, 1,63,070 ᱦᱚᱲ᱾ ᱦᱮᱸ᱾ ᱟᱪᱪᱷᱟ, ᱱᱚᱣᱟ ᱠᱚᱫᱚ, ᱱᱚᱣᱟ ᱠᱚᱵᱚᱱ ᱧᱮᱞ ᱠᱮᱫᱟ᱾ ᱮᱨᱯᱚᱨ 2011 ᱥᱟᱞ ᱨᱮᱱᱟᱜ ᱥᱮᱱᱥᱟᱥ ᱦᱚᱸᱵᱚᱱ ᱵᱟᱲᱟᱭᱟ ᱟᱹᱰᱤ ᱦᱚᱲ, ᱚᱱᱟ ᱫᱚ ᱵᱟᱹᱧ ᱥᱚᱫᱚᱨ ᱠᱟᱫᱟ᱾ ᱟᱨ ᱛᱟᱦᱚᱞᱮ ᱚᱸᱰᱮ ᱵᱚᱱ ᱧᱮᱞ ᱠᱮᱫᱟ 2001 ᱨᱮ, ᱥᱚᱨᱤ, ᱦᱮᱸ, 2001 ᱨᱮᱵᱚᱱ ᱧᱮᱞ ᱠᱮᱫᱟ, 1991 ᱵᱚᱱ ᱧᱮᱞ ᱠᱮᱫᱟ᱾ ᱮᱨᱯᱚᱨ ᱛᱟᱦᱚᱞᱮ ᱦᱟᱱᱛᱮ ᱵᱚᱱ ᱧᱮᱞ ᱠᱮᱫᱟ 51 ᱦᱟᱹᱵᱤᱡ, ᱱᱚᱛᱮ ᱵᱚᱱ ᱧᱟᱢ ᱠᱟᱫᱟ 2011, 2001, 1991᱾ ᱛᱟᱦᱚᱞᱮ ᱟᱨ ᱚᱠᱟ ᱚᱠᱟ ᱢᱮᱱᱟᱜᱼᱟ? 1981, 1971, 1961, ᱢᱟᱱᱮ ᱯᱮᱭᱟ ᱛᱚᱛᱛᱷᱚ᱾ ᱛᱚ ᱯᱮᱭᱟ ᱛᱚᱛᱛᱷᱚ ᱢᱩᱫᱽᱨᱮ 1981 ᱫᱚ ᱵᱟᱝ ᱧᱟᱢ ᱟᱠᱟᱱᱟ᱾ ᱠᱷᱟᱱ 1961 ᱟᱨ 1971 ᱫᱚ ᱱᱚᱰᱮ ᱵᱚᱱ ᱧᱮᱞ ᱧᱟᱢᱟ᱾ ᱫᱮᱞᱟ ᱵᱚᱱ ᱟᱸᱡᱚᱢ ᱞᱮᱜᱮ, ᱧᱮᱞ ᱞᱮᱜᱮ᱾ ᱱᱚᱣᱟ ᱫᱚ ᱦᱩᱭᱩᱜ ᱠᱟᱱᱟ ᱥᱮᱱᱥᱟᱥ ᱚᱯᱷ ᱤᱱᱰᱤᱭᱟ 1961᱾ ᱡᱮᱱᱟᱨᱮᱞ ᱨᱤᱯᱳᱨᱴ ᱠᱟᱱᱟ, ᱱᱚᱣᱟ ᱳᱭᱮᱥᱴ ᱵᱮᱝᱜᱚᱞ ᱟᱨ ᱥᱤᱠᱤᱢ, ᱵᱷᱚᱞᱤᱭᱟᱢ ᱱᱟᱢᱵᱟᱨ ᱫᱚ 16᱾ ᱟᱨ ᱱᱩᱭ ᱫᱚ ᱦᱩᱭᱩᱜ ᱠᱟᱱᱟ ᱡᱮ ᱫᱚᱛᱛᱚ ᱜᱩᱯᱛᱚ, ᱳᱭᱮᱥᱴ ᱵᱮᱝᱜᱚᱞ ᱥᱤᱵᱤᱞ ᱥᱟᱨᱵᱷᱤᱥᱟᱨ ᱠᱟᱱᱟᱭ᱾ ᱚᱱᱟ ᱨᱮᱱ ᱥᱩᱯᱟᱨᱤᱱᱴᱮᱱᱰᱮᱱᱴ ᱟᱨ Superintendent of Census Operation, Census Operation ᱨᱮᱱ ᱥᱩᱯᱟᱨᱤᱱᱴᱮᱱᱰᱮᱱᱴ ᱠᱟᱱᱟᱭ, ᱥᱩᱯᱟᱨ ᱠᱟᱱᱟᱭ ᱳᱭᱮᱥᱴ ᱵᱮᱝᱜᱚᱞ ᱟᱨ ᱥᱤᱠᱤᱢ, ᱥᱮ᱾ ᱛᱚ ᱱᱚᱰᱮ ᱡᱟᱦᱟᱸ ᱵᱚᱱ ᱧᱮᱞ ᱮᱫᱟ, ᱱᱚᱜᱼᱚᱭ ᱱᱚᱣᱟ ᱨᱤᱯᱳᱨᱴ ᱨᱮ ᱢᱮᱱᱟᱜᱼᱟ ᱱᱚᱜᱼᱚᱭ 9 ᱱᱟᱢᱵᱟᱨ ᱨᱤᱞᱤᱡᱤᱭᱚᱱ, ᱚᱱᱟ 9 ᱱᱟᱢᱵᱟᱨ ᱨᱮ ᱦᱩᱭᱩᱜ ᱠᱟᱱᱟ, ᱧᱮᱞ ᱞᱮᱜᱮ ᱵᱚᱱ, 9 ᱱᱟᱢᱵᱟᱨ ᱨᱮ ᱱᱚᱜᱼᱚᱭ ᱨᱤᱞᱤᱡᱤᱭᱚᱱ ᱨᱮ Hindus, Muslims, Christians, Jains, Buddhist, Sikhs, ᱚᱱᱟ ᱥᱟᱶᱛᱮ ᱱᱚᱜᱼᱚᱭ ᱥᱟᱹᱨᱤ ᱫᱷᱚᱨᱢᱚ ᱦᱚᱸ ᱢᱮᱱᱟᱜᱼᱟ᱾ ᱛᱚ ᱱᱚᱰᱮ ᱵᱟᱲᱟᱭ ᱨᱮᱱᱟᱜ ᱡᱤᱱᱤᱥ ᱦᱩᱭᱩᱜ ᱠᱟᱱᱟ, ᱥᱟᱹᱨᱤ ᱫᱷᱚᱨᱢᱚ ᱫᱚ ᱦᱟᱱᱟ ᱠᱚ ᱫᱷᱚᱨᱚᱢ ᱥᱟᱶ ᱛᱟᱦᱮᱸ ᱠᱟᱱᱟ, ᱢᱮᱱᱠᱷᱟᱱ ᱟᱫᱟᱨ ᱨᱤᱞᱤᱡᱤᱭᱚᱱ ᱨᱮᱫᱚ religion for Scheduled Tribe, Scheduled Caste, ᱱᱚᱣᱟ ᱟᱞᱟᱫᱟ ᱵᱷᱮᱜᱟᱨ ᱜᱮᱭᱟ᱾ ᱟᱨ ᱨᱤᱞᱤᱡᱤᱭᱚᱱ ᱯᱷᱚᱨ ᱥᱤᱰᱩᱞ ᱴᱨᱟᱭᱤᱵᱥ, ᱱᱚᱣᱟ ᱦᱚᱸ ᱵᱷᱮᱜᱟᱨ ᱜᱮᱭᱟ᱾ ᱢᱟᱱᱮ ᱱᱚᱰᱮ ᱡᱟᱦᱟᱸ ᱧᱮᱞᱚᱜ ᱠᱟᱱᱟ, ᱱᱩᱠᱩ ᱡᱟᱦᱟᱸ ᱧᱮᱞ ᱠᱟᱛᱮ ᱥᱮ ᱚᱞ ᱠᱟᱫᱟ ᱠᱚ ᱩᱱᱠᱩ ᱚᱯᱷᱤᱥᱟᱨ ᱠᱚ, ᱛᱚ ᱚᱱᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱚᱸᱜᱮ ᱮᱴᱟᱜ ᱟᱹᱫᱤᱵᱟᱹᱥᱤ ᱠᱚᱣᱟᱜ ᱫᱷᱚᱨᱚᱢ ᱫᱚ ᱵᱷᱮᱜᱟᱨ ᱜᱮᱭᱟ᱾ ᱱᱚᱰᱮ ᱠᱷᱚᱱ ᱡᱟᱦᱟᱸ ᱧᱮᱞᱚᱜ ᱠᱟᱱᱟ, ᱤᱧ ᱛᱮᱫᱚ ᱵᱟᱹᱧ ᱞᱟᱹᱭᱫᱟ, ᱱᱚᱣᱟ ᱰᱚᱠᱩᱢᱮᱱᱴᱥ ᱛᱟᱞᱟᱛᱮ ᱡᱟᱦᱟᱸ ᱞᱟᱹᱭᱟᱹᱜ ᱠᱟᱱᱟ ᱥᱮ ᱧᱮᱞ ᱠᱟᱱᱟ, ᱥᱮ ᱟᱠᱚ ᱦᱚᱭᱛᱳ ᱱᱚᱝᱠᱟ ᱠᱟᱛᱮ ᱜᱮᱠᱚ ᱫᱚᱦᱚ ᱞᱮᱫᱼᱟ ᱥᱮ ᱵᱟᱰᱟᱭ ᱞᱮᱫᱼᱟ ᱠᱚ ᱥᱟᱹᱨᱤ ᱫᱷᱚᱨᱢᱚ ᱟᱨ ᱱᱚᱣᱟ religion for Scheduled Tribes᱾ Scheduled Tribes ᱫᱚ ᱵᱷᱟᱨᱚᱛ ᱫᱤᱥᱚᱢ ᱨᱮᱱ ᱟᱭᱢᱟ ᱢᱮᱱᱟᱜ ᱠᱚᱣᱟ ᱥᱤᱰᱩᱞ ᱴᱨᱟᱭᱤᱵᱥ ᱥᱮ ᱟᱹᱫᱤᱵᱟᱹᱥᱤ ᱠᱚ, ᱱᱩᱠᱩ ᱟᱹᱫᱤᱵᱟᱹᱥᱤ ᱠᱚ ᱥᱟᱶ ᱥᱟᱹᱨᱤ ᱫᱷᱚᱨᱚᱢ ᱟᱞᱟᱜᱽ ᱜᱮᱭᱟ᱾ ᱟᱨ ᱥᱤᱰᱩᱞ ᱠᱟᱥᱴ ᱥᱟᱶ ᱢᱟ ᱦᱮᱸ ᱜᱮ᱾ ᱱᱚᱰᱮ ᱠᱷᱚᱱᱟᱜ ᱫᱚ ᱱᱚᱣᱟ ᱜᱮ ᱵᱟᱲᱟᱭ ᱧᱟᱢ ᱮᱱᱟ᱾ ᱢᱮᱱᱠᱷᱟᱱ ᱢᱤᱫᱴᱟᱝ ᱵᱟᱹᱲᱤᱡ ᱠᱷᱚᱵᱚᱨ ᱫᱚ ᱦᱩᱭᱩᱜ ᱠᱟᱱᱟ, ᱱᱚᱣᱟ ᱥᱟᱹᱨᱤ ᱫᱷᱚᱨᱚᱢ ᱫᱚ ᱟᱨᱦᱚᱸ 1971 ᱥᱟᱞ ᱠᱷᱚᱱᱟᱜ ᱫᱚ ᱟᱫᱟᱨ ᱨᱮᱠᱚ ᱟᱬᱜᱚ ᱠᱮᱫᱟ ᱠᱚ᱾ ᱫᱮᱞᱟ ᱵᱚᱱ ᱧᱮᱞ᱾ ᱱᱚᱜᱼᱚᱭ ᱱᱚᱣᱟ ᱫᱚ ᱦᱩᱭᱩᱜ ᱠᱟᱱᱟ 1971 ᱨᱮᱱᱟᱜ ᱥᱮᱱᱥᱟᱥ, Census of India 1971 ᱥᱮ, Registrar General, Office of the Registrar General, ᱱᱚᱣᱟ ᱵᱳᱭ ᱟᱠᱟᱨ ᱛᱮᱠᱚ ᱫᱚᱦᱚ ᱟᱠᱟᱫᱼᱟ, ᱥᱳᱥᱟᱞ ᱮᱱᱰ ᱠᱟᱞᱪᱟᱨᱟᱞ ᱴᱮᱵᱤᱞ ᱥᱮ ᱯᱟᱨᱴ 2C᱾ ᱟᱪᱪᱷᱟ, ᱱᱚᱰᱮ ᱱᱚᱣᱟᱴᱟᱜ ᱫᱚ ᱵᱟᱹᱧ ᱯᱟᱲᱦᱟᱜ ᱠᱟᱱᱟ᱾ ᱱᱚᱰᱮ ᱞᱟᱹᱭ ᱠᱟᱫᱟᱭ ᱱᱚᱣᱟ ᱵᱳᱭ ᱫᱚ ᱟᱹᱰᱤ ᱤᱢᱯᱚᱨᱴᱮᱱᱴ ᱤᱱᱯᱷᱚᱨᱢᱮᱥᱚᱱ ᱢᱮᱱᱟᱜᱼᱟ ᱥᱤᱰᱩᱞ ᱠᱟᱥᱴ, ᱥᱤᱰᱩᱞ ᱴᱨᱟᱭᱤᱵᱽ ᱞᱟᱹᱜᱤᱫ ᱛᱮ, ᱩᱱᱠᱩᱣᱟᱜ ᱡᱚᱱᱚᱥᱚᱝᱠᱷᱟ ᱤᱫᱤ ᱛᱮ, ᱟᱨ ᱨᱤᱞᱤᱡᱤᱭᱟᱥ, ᱟᱠᱚᱣᱟᱜ ᱫᱷᱚᱨᱚᱢ ᱪᱮᱛᱟᱱ ᱨᱮᱦᱚᱸ᱾ ᱱᱩᱭ ᱫᱚ ᱦᱩᱭᱩᱜ ᱠᱟᱱᱟ ᱵᱷᱟᱥᱠᱚᱨ ᱜᱷᱳᱥ, ᱱᱩᱭ ᱦᱚᱸ Director of Census Operation West Bengal ᱩᱱ ᱚᱠᱛᱚ ᱨᱮᱱ, ᱢᱟᱱᱮ 1971 ᱨᱮᱱ᱾ ᱟᱨ ᱱᱚᱰᱮ ᱪᱮᱫ ᱧᱮᱞ ᱟᱠᱟᱱᱟ? ᱱᱚᱰᱮ ᱱᱚᱜᱼᱚᱭ ᱟᱫᱟᱨ ᱨᱤᱞᱤᱡᱤᱭᱟᱱ ᱠᱚ ᱢᱩᱫᱽᱨᱮ ᱱᱚᱜᱼᱚᱭ ᱠᱷᱨᱤᱥᱪᱟᱱᱤᱴᱤ, ᱵᱩᱫᱽᱫᱷᱤᱡᱚᱢ, ᱥᱤᱠᱷᱤᱡᱚᱢ, ᱡᱚᱭᱱᱤᱡᱚᱢ ᱟᱨ ᱱᱚᱜᱼᱚᱭ ᱥᱟᱹᱨᱤ ᱫᱷᱚᱨᱚᱢ᱾ ᱟᱪᱪᱷᱟ, ᱱᱚᱰᱮ ᱱᱚᱣᱟ ᱠᱚ ᱞᱟᱹᱭ ᱠᱮᱫᱟ ᱡᱮ another religion which deserve special mention, ᱡᱟᱦᱟᱸ ᱩᱞᱞᱮᱠᱷ ᱛᱮ, ᱩᱫᱩᱜ ᱛᱮ ᱞᱟᱹᱠᱛᱤ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱹᱨᱤ ᱫᱷᱚᱨᱢᱚ᱾ ᱱᱚᱰᱮ 1,61,942 ᱦᱚᱲ ᱥᱟᱹᱨᱤ ᱫᱷᱚᱨᱚᱢ ᱠᱚ ᱚᱞ ᱠᱟᱫᱟ᱾ ᱱᱚᱣᱟ ᱫᱚ 71 ᱥᱟᱞ ᱨᱮᱱᱟᱜ, 1971 ᱥᱟᱞ ᱨᱮᱱᱟᱜ ᱥᱮᱱᱥᱟᱥ᱾ ᱱᱚᱰᱮ ᱱᱚᱜᱼᱚᱭ ᱚᱱᱟᱜᱮ ᱟᱵᱚ ᱵᱚᱱ ᱧᱮᱞ ᱠᱟᱫᱟ, 1951 ᱦᱟᱹᱵᱤᱡ ᱫᱚ ᱚᱠᱟ ᱫᱷᱚᱨᱚᱢ ᱦᱚᱸ ᱵᱟᱹᱱᱩᱜᱼᱟ᱾ ᱱᱚᱜᱼᱚᱭ ᱱᱚᱛᱮ ᱱᱟᱹᱭ ᱱᱚᱜᱼᱚᱭ ᱥᱟᱹᱨᱤ ᱫᱷᱚᱨᱚᱢ ᱦᱚᱸ 51 ᱨᱮ ᱵᱟᱹᱱᱩᱜᱼᱟ, ᱥᱟᱨᱱᱟ ᱫᱷᱚᱨᱚᱢ ᱦᱚᱸ 51 ᱨᱮ ᱵᱟᱹᱱᱩᱜᱼᱟ᱾ ᱟᱪᱪᱷᱟ, 51 ᱨᱮ ᱵᱟᱹᱱᱩᱜᱼᱟ᱾ ᱮᱨᱯᱚᱨ 1961 ᱨᱮᱫᱚ ᱥᱟᱹᱨᱤ ᱫᱷᱚᱨᱚᱢ ᱱᱚᱜᱼᱚᱭ 35,928 ᱡᱚᱱ, ᱦᱮᱸ ᱥᱮ, ᱢᱟᱱᱮ ᱨᱟᱣᱩᱱᱰ ᱯᱷᱤᱜᱟᱨ ᱛᱮ 36,000 ᱦᱚᱲ ᱥᱟᱹᱨᱤ ᱫᱷᱚᱨᱚᱢ ᱠᱚ ᱚᱞ ᱟᱠᱟᱫᱟ᱾ ᱩᱱ ᱚᱠᱛᱚ ᱫᱚ ᱥᱟᱨᱱᱟ ᱫᱷᱚᱨᱚᱢ ᱵᱟᱠᱚ ᱚᱞ ᱟᱠᱟᱫᱟ ᱢᱤᱫ ᱦᱚᱲ ᱦᱚᱸ᱾ ᱟᱪᱪᱷᱟ, ᱚᱱᱟ ᱯᱚᱨᱮ 1971 ᱨᱮ ᱥᱟᱹᱨᱤ ᱫᱷᱚᱨᱚᱢ ᱠᱚ ᱚᱞ ᱮᱫᱟ 1,61,942 ᱦᱚᱲ, ᱦᱮᱸ ᱥᱮ, ᱢᱟᱱᱮ ᱨᱟᱣᱩᱱᱰ ᱯᱷᱤᱜᱟᱨ ᱛᱮ 1,62,000᱾ ᱩᱱ ᱚᱠᱛᱚ 24,000 ᱦᱚᱲ ᱥᱟᱨᱱᱟ ᱫᱷᱚᱨᱚᱢ ᱠᱚ ᱚᱞ ᱮᱫᱟ, ᱱᱚᱜᱼᱚᱭ ᱥᱟᱣᱨᱱᱟ᱾ ᱦᱮᱸ ᱥᱮ, ᱟᱫᱚ ᱱᱚᱰᱮ ᱡᱟᱦᱟᱸ ᱠᱟᱛᱷᱟ ᱞᱟᱹᱭᱟᱹᱜ ᱠᱟᱱᱟ, ᱥᱚᱨᱠᱟᱨᱟᱜ ᱠᱷᱟᱛᱟ ᱨᱮᱫᱚ, ᱥᱚᱨᱠᱟᱨ ᱢᱮᱱᱫᱚ ᱱᱚᱣᱟ ᱫᱚ ᱥᱩᱫᱷᱩ ᱳᱭᱮᱥᱴ ᱵᱮᱝᱜᱚᱞ ᱨᱮᱱᱟᱜ ᱠᱟᱱ ᱨᱮᱦᱚᱸ, ᱥᱮᱱᱥᱟᱥ ᱨᱤᱯᱳᱨᱴ ᱢᱟᱲᱟᱝ ᱜᱮᱵᱚᱱ ᱧᱮᱞ ᱠᱮᱫᱟ, 51 ᱦᱟᱹᱵᱤᱡ ᱫᱚ ᱚᱠᱟ ᱵᱷᱟᱨᱚᱛ ᱨᱮ ᱪᱮᱫ ᱨᱮᱠᱚᱨᱰ ᱦᱚᱸ ᱵᱟᱹᱱᱩᱜᱼᱟ᱾ ᱟᱹᱫᱤᱵᱟᱹᱥᱤ ᱠᱚᱣᱟᱜ ᱱᱚᱝᱠᱟ ᱟᱞᱟᱜᱽ ᱟᱞᱟᱜᱽ ᱧᱩᱛᱩᱢ ᱛᱮ, ᱮᱴᱟᱜ ᱮᱴᱟᱜ ᱧᱩᱛᱩᱢ ᱛᱮ ᱫᱷᱚᱨᱚᱢ ᱫᱚ ᱨᱮᱠᱚᱨᱰ ᱵᱟᱹᱱᱩᱜᱼᱟ᱾ ᱠᱷᱟᱱ 1961 ᱨᱮ ᱱᱚᱜᱼᱚᱭ ᱯᱳᱭᱞᱳ ᱨᱮᱠᱚᱨᱰ ᱮᱱᱟ ᱥᱟᱹᱨᱤ ᱫᱷᱚᱨᱚᱢ᱾ ᱥᱚᱨᱠᱟᱨᱟᱜ ᱠᱷᱟᱛᱟ ᱨᱮ ᱱᱚᱜᱼᱚᱭ ᱯᱳᱭᱞᱳ ᱥᱟᱹᱨᱤ ᱫᱷᱚᱨᱚᱢ ᱨᱮᱠᱚᱨᱰ ᱮᱱᱟ᱾ ᱚᱱᱟ ᱯᱚᱨ 10 ᱵᱚᱪᱷᱚᱨ ᱯᱚᱨ ᱥᱟᱨᱱᱟ ᱫᱷᱚᱨᱚᱢ ᱨᱮ, ᱢᱟᱱᱮ, ᱥᱚᱨᱠᱟᱨᱟᱜ ᱠᱷᱟᱛᱟ ᱨᱮ ᱨᱮᱠᱚᱨᱰᱚᱜ ᱠᱟᱱᱟ᱾ ᱢᱮᱱᱠᱷᱟᱱ ᱱᱚᱜᱼᱚᱭ ᱥᱟᱨᱱᱟ ᱫᱷᱚᱨᱚᱢ ᱛᱚ ᱟᱹᱰᱤᱜᱟᱱ ᱟᱹᱫᱤᱵᱟᱹᱥᱤ ᱠᱚᱣᱟᱜ ᱫᱷᱚᱨᱚᱢ ᱠᱟᱱᱟ ᱥᱟᱨᱱᱟ᱾ ᱛᱟᱦᱚᱞᱮ ᱥᱟᱱᱛᱟᱲ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ ᱱᱚᱸᱰᱮ ᱠᱷᱚᱱᱟᱜ ᱵᱟᱝ ᱵᱟᱪᱷᱟᱜ ᱠᱟᱱᱟ᱾ ᱦᱮᱸ? ᱟᱨ ᱱᱚᱣᱟ ᱛᱮᱫᱚ ᱟᱞᱚᱯᱮ ᱟᱥᱠᱮᱛᱚᱜᱼᱟ, ᱡᱟᱦᱟᱸ ᱰᱚᱠᱩᱢᱮᱱᱴᱥ ᱧᱟᱢ ᱟᱠᱟᱱᱟ ᱚᱱᱟ ᱦᱚᱛᱮᱫ ᱜᱤᱧ ᱨᱚᱲ ᱠᱟᱱᱟ᱾ ᱤᱧ ᱫᱚ ᱢᱟᱱᱮ ᱚᱠᱟ ᱫᱷᱚᱨᱚᱢ ᱥᱮᱱ ᱦᱚᱸ ᱵᱟᱹᱧ ᱨᱚᱲ ᱠᱟᱱᱟ, ᱱᱚᱣᱟ ᱫᱷᱚᱨᱚᱢ ᱢᱟᱱᱟᱣ ᱢᱮ, ᱚᱱᱟ ᱫᱷᱚᱨᱚᱢ ᱢᱟᱱᱟᱣ ᱢᱮ, ᱚᱱᱠᱟ ᱫᱚ ᱵᱟᱹᱧ ᱢᱮᱱᱫᱟ᱾ ᱡᱟᱦᱟᱸ ᱰᱚᱠᱩᱢᱮᱱᱴᱥ ᱮ ᱞᱟᱹᱭᱫᱟ ᱚᱱᱟᱜᱤᱧ ᱞᱟᱹᱭ ᱥᱚᱫᱚᱨᱮᱫᱼᱟ, ᱟᱸᱡᱚᱢ ᱟᱵᱚ ᱠᱟᱹᱱᱟᱹᱧ᱾ ᱦᱮᱸ, ᱟᱨ ᱡᱮᱦᱮᱛᱩ ᱱᱚᱣᱟ ᱥᱟᱹᱨᱤ ᱫᱷᱚᱨᱚᱢ ᱪᱮᱛᱟᱱ ᱨᱮᱫᱚ ᱥᱚᱨᱠᱟᱨᱤ ᱚᱯᱷᱤᱥᱟᱨ ᱠᱚᱦᱚᱸ ᱠᱚ ᱵᱟᱲᱟᱭ ᱠᱟᱫᱟ, ᱥᱮ ᱱᱚᱜᱼᱚᱭ ᱱᱳᱴᱤᱥ ᱠᱚ, ᱪᱤᱴᱷᱤ ᱠᱚᱠᱚ ᱠᱳᱞ ᱟᱠᱟᱫ ᱠᱚ, ᱚᱱᱟ ᱦᱚᱛᱮᱡ ᱛᱮ ᱥᱟᱹᱨᱤ ᱫᱷᱚᱨᱚᱢ ᱪᱮᱛᱟᱱ ᱨᱮᱫᱚᱧ ᱞᱟᱹᱭ ᱥᱟᱰᱮᱭᱮᱫᱟ᱾ ᱱᱚᱜᱼᱚ ᱱᱚᱝᱠᱟᱱ ᱠᱟᱛᱷᱟ᱾ ᱴᱷᱤᱠ ᱜᱮᱭᱟ, ᱧᱮᱞ ᱠᱮᱫᱟ ᱵᱚᱱ ᱟᱹᱫᱤᱵᱟᱹᱥᱤ ᱢᱟᱱᱮ 1961, ᱱᱚᱜᱼᱚ ᱱᱚᱣᱟ ᱦᱚᱸ ᱤᱢᱯᱚᱨᱴᱮᱱᱴ ᱠᱟᱛᱷᱟ ᱠᱟᱱ ᱜᱮᱭᱟ᱾ ᱱᱚᱜᱼᱚᱭ, ᱱᱚᱜᱼᱚ ᱱᱚᱣᱟ ᱚᱸᱰᱮ ᱵᱟᱲᱟᱭ ᱨᱮᱱᱟᱜ ᱫᱚ ᱟᱹᱰᱤ ᱤᱢᱯᱚᱨᱴᱮᱱᱴ ᱠᱟᱛᱷᱟ ᱠᱟᱱᱟ᱾ ᱥᱤᱰᱩᱞ ᱴᱨᱟᱭᱤᱵᱥ ᱟᱨ ᱥᱟᱹᱨᱤ ᱫᱷᱚᱨᱢᱚ, ᱵᱟᱨᱭᱟ ᱫᱷᱚᱨᱢᱚ ᱫᱚ ᱟᱞᱟᱫᱟ ᱛᱟᱦᱮᱸ ᱠᱟᱱᱟ ᱚᱱᱟ ᱥᱚᱨᱠᱟᱨᱟᱜ ᱠᱷᱟᱛᱟ ᱨᱮ, ᱟᱨ ᱦᱚᱭᱛᱳ ᱱᱤᱛᱚᱜ ᱦᱚᱸ ᱚᱱᱠᱟ ᱜᱮ ᱢᱮᱱᱟᱜᱼᱟ᱾ ᱢᱮᱱᱠᱷᱟᱱ ᱱᱚᱣᱟ ᱠᱚ ᱪᱮᱛᱟᱱ ᱜᱚᱵᱮᱥᱚᱱᱟ ᱞᱟᱜᱟᱜᱼᱟ, ᱵᱩᱡᱽ ᱞᱟᱜᱟᱜᱼᱟ, ᱵᱟᱲᱟᱭ ᱞᱟᱜᱟᱜᱼᱟ᱾ ᱛᱚ ᱵᱩᱡᱽ ᱵᱟᱲᱟᱭ ᱫᱚ ᱟᱵᱚ ᱠᱚᱴᱷᱮᱱ ᱜᱮ᱾ ᱴᱷᱤᱠ ᱜᱮᱭᱟ, ᱛᱟᱦᱚᱞᱮ ᱱᱚᱝᱠᱟ ᱟᱨᱚ ᱵᱚᱱ ᱧᱟᱯᱟᱢᱟ, ᱟᱨᱚ ᱵᱚᱱ ᱨᱚᱯᱚᱲᱟ, ᱜᱟᱞᱢᱟᱨᱟᱣ ᱟᱵᱚᱱ᱾ ᱥᱟᱱᱟᱢ ᱠᱚ ᱡᱚᱦᱟᱨ, ᱱᱟᱯᱟᱭ ᱛᱟᱦᱮᱱ ᱛᱟᱵᱚᱱ ᱯᱮ᱾ ᱚᱱᱟ ᱢᱟᱲᱟᱝ ᱨᱤᱧ ᱞᱟᱹᱭᱟ, ᱞᱟᱭᱤᱠ, ᱥᱮᱭᱟᱨ, ᱠᱚᱢᱮᱱᱴᱥ ᱯᱮ, ᱠᱚᱥᱪᱮᱱ ᱠᱚ ᱫᱚᱦᱚᱭ ᱯᱮ, ᱚᱱᱟ ᱠᱚ ᱛᱮᱞᱟ ᱵᱚᱱ ᱮᱢ ᱨᱮᱱᱟᱜ ᱤᱧ ᱨᱤᱠᱟᱹᱭᱟ᱾ ᱴᱷᱤᱠ ᱜᱮᱭᱟ, ᱢᱟ ᱛᱟᱦᱚᱞᱮ ᱥᱟᱱᱟᱢ ᱠᱚ ᱡᱚᱦᱟᱨ, ᱱᱟᱯᱟᱭ᱾